ᱡᱚᱥᱚᱜᱼᱟ ᱵᱟᱝ ᱡᱚᱥᱚᱜᱼᱟ᱾ ᱡᱮᱱᱮ ᱵᱟᱝ ᱡᱟᱦᱮᱨ ᱛᱷᱟᱱ ᱢᱟ ᱚᱠᱟᱴᱟᱜ ᱫᱚ ᱛᱤᱥ ᱨᱮᱪᱚ ᱚᱱᱮ ᱟᱵᱚᱨᱮᱱ ᱮᱱᱛᱮ ᱡᱤᱣᱮᱫ ᱵᱚᱸᱜᱟ ᱠᱚ ᱛᱟᱦᱮᱸ ᱠᱟᱱᱟ ᱵᱚᱞᱮ᱾ ᱟᱫᱚ ᱡᱤᱣᱮᱫ ᱵᱚᱸᱜᱟ ᱠᱚ ᱛᱟᱦᱮᱸ ᱠᱟᱱᱛᱮ ᱩᱱᱠᱩ ᱫᱚᱠᱚ ᱢᱮᱱ ᱠᱮᱫᱟ ᱵᱚᱞᱮ ᱠᱩᱞᱦᱤ ᱢᱩᱪᱟᱹᱫ ᱨᱮ ᱡᱩᱨᱤ ᱥᱟᱨᱡᱚᱢ ᱫᱟᱨᱮ ᱢᱮᱱᱟᱜᱼᱟ, ᱚᱸᱰᱮ ᱜᱮ ᱦᱟᱸᱜ ᱞᱮ ᱟᱸᱜᱮᱱᱚᱜᱼᱟ, ᱚᱸᱰᱮ ᱜᱮᱞᱮ ᱞᱟᱹᱭ ᱦᱚᱴᱚ ᱟᱯᱮᱭᱟ, ᱱᱩᱱᱟᱹᱜ ᱴᱷᱮᱡ ᱠᱷᱚᱲ ᱯᱮ, ᱱᱩᱱᱟᱹᱜ ᱴᱷᱮᱡ ᱯᱩᱡᱟᱹᱜ ᱯᱮ᱾ ᱩᱱᱠᱩ ᱚᱱᱟ ᱧᱩᱛᱩᱢ ᱛᱮ ᱡᱟᱦᱮᱨ ᱜᱚᱜᱚ, ᱡᱟᱦᱮᱨ ᱵᱟᱵᱟ, ᱱᱮᱛᱟᱨ ᱫᱚ ᱢᱚᱬᱮ ᱠᱚ, ᱛᱩᱨᱩᱭ ᱠᱚ, ᱩᱱᱠᱩ ᱠᱚ ᱪᱮᱫ ᱠᱚᱪᱚᱝ᱾ ᱟᱪᱪᱷᱟ, ᱜᱟᱱᱚᱜ ᱠᱟᱱᱟ ᱥᱮ ᱵᱟᱝ ᱜᱟᱱᱚᱜ? ᱟᱪᱪᱷᱟ, ᱤᱱᱟᱹᱜ ᱤᱧ ᱞᱟᱹᱭ ᱠᱟᱫᱟ, ᱢᱟᱥᱮ ᱟᱨ ᱮᱴᱟᱜ ᱠᱚ ᱟᱨ ᱵᱚᱱ ᱡᱚᱥᱟ᱾ ᱮᱸᱰᱮᱠᱷᱟᱡ ᱜᱮ ᱩᱱᱠᱩ ᱫᱚᱠᱚ ᱟᱫ ᱮᱱᱟ᱾ ᱯᱟᱹᱦᱤᱞ ᱫᱚ ᱵᱚᱞᱮ ᱡᱤᱣᱮᱫ ᱜᱮᱠᱚ ᱛᱟᱦᱮᱸ ᱠᱟᱱᱟ᱾ ᱟᱫᱚ ᱠᱚ ᱢᱮᱱ ᱠᱮᱫᱟ, "ᱪᱮᱫ ᱞᱮᱠᱟ ᱯᱮ ᱯᱩᱡᱟᱹᱣ ᱞᱮᱭᱟ? ᱱᱚᱝᱠᱟ ᱫᱚ ᱡᱤᱣᱮᱫ ᱜᱮᱭᱟᱢ, ᱪᱤᱠᱟᱹᱛᱤᱧ ᱯᱩᱡᱟᱹᱣ ᱢᱟ?" ᱟᱫᱚ ᱚᱱᱮ ᱦᱟᱸᱜ ᱠᱩᱞᱦᱤ ᱢᱩᱪᱟᱹᱫ ᱨᱮ ᱚᱠᱟᱴᱟᱜ ᱵᱚᱱ ᱡᱟᱦᱮᱨᱚᱜ ᱠᱟᱱ, ᱯᱟᱹᱦᱤᱞ ᱫᱚ ᱚᱸᱰᱮ ᱠᱚ ᱜᱚᱴ ᱥᱩᱲᱟᱹᱭᱮᱫ ᱠᱟᱱ ᱛᱟᱦᱮᱱᱟ᱾ ᱟᱫᱚ ᱚᱸᱰᱮ ᱜᱮᱠᱚ ᱟᱸᱜᱮᱱ ᱮᱱᱟ ᱵᱚᱞᱮ, ᱟᱨ ᱩᱱᱠᱩ ᱜᱮᱠᱚ ᱞᱟᱹᱭ ᱦᱚᱴᱚ ᱠᱮᱫᱟ, "ᱱᱚᱣᱟ ᱴᱷᱮᱱ ᱦᱚᱲ ᱯᱮ, ᱟᱨ ᱱᱩᱠᱩ ᱫᱚ ᱢᱚᱬᱮ ᱠᱚ ᱛᱩᱨᱩᱭ ᱠᱚ ᱠᱟᱱᱟ ᱠᱚ", ᱚᱱᱠᱟ᱾ ᱟᱪᱪᱷᱟ, ᱴᱷᱤᱠ ᱜᱮᱭᱟ, ᱟᱨ ᱵᱟᱹᱧ ᱠᱩᱞᱤ ᱪᱟᱵᱟ ᱟᱠᱟᱫ ᱢᱮᱭᱟ᱾ ᱟᱪᱪᱷᱟ, ᱛᱚ ᱩᱱᱠᱩᱢ ᱞᱟᱹᱭ ᱠᱮᱫ ᱠᱚᱣᱟ ᱡᱟᱦᱮᱨ ᱛᱷᱟᱱ, ᱮᱭ ᱡᱟᱦᱮᱨ ᱮᱨᱟ ᱜᱚᱸᱥᱟᱭ ᱮᱨᱟ ᱜᱚᱸᱥᱟᱭ, ᱵᱟᱝ? ᱦᱮᱸ᱾ ᱩᱱᱠᱩ ᱠᱚ ᱮᱭᱟᱭ ᱜᱚᱴᱮᱡ᱾ ᱚᱠᱚᱭᱴᱟᱜ ᱠᱟᱱᱟᱭ ᱡᱟᱦᱮᱨ ᱛᱷᱟᱱ ᱫᱚ, ᱡᱟᱦᱮᱨ ᱵᱚᱸᱜᱟ ᱫᱚ? ᱛᱟᱞᱟ ᱨᱮᱱ ᱥᱮ ᱢᱩᱪᱟᱹᱫ ᱨᱮᱱ? ᱯᱨᱚᱛᱷᱚᱢ ᱨᱮᱱ ᱜᱮ ᱦᱩᱭᱩᱜᱼᱟ ᱡᱟᱦᱮᱨ ᱮᱨᱟ ᱫᱚ᱾ ᱫᱚᱥᱟᱨ ᱨᱮᱫᱚ ᱛᱚᱵᱮ? ᱜᱚᱸᱥᱟᱭ ᱮᱨᱟ᱾ ᱫᱚᱥᱟᱨ ᱨᱮᱫᱚ ᱜᱚᱸᱥᱟᱭ ᱮᱨᱟ? ᱦᱮᱸ᱾ ᱯᱟᱹᱦᱤᱞᱟᱜ ᱞᱟᱹᱭ ᱞᱮᱠᱟᱛᱮ ᱚᱱᱮ ᱤᱧ ᱦᱟᱲᱟᱢ ᱵᱟ ᱛᱟᱠᱚ ᱠᱚ ᱨᱚᱲᱮᱫ ᱠᱟᱱ ᱛᱟᱦᱮᱸᱫ, ᱚᱱᱠᱟ ᱜᱮ ᱡᱟᱦᱮᱨ ᱮᱨᱟ, ᱜᱚᱸᱥᱟᱭ ᱮᱨᱟ, ᱜᱚᱜᱚ ᱵᱟᱵᱟ ᱫᱚ ᱵᱟᱹᱧ ᱨᱚᱲᱟ᱾ ᱛᱚ ᱛᱮᱥᱟᱨᱤᱡ ᱫᱚ ᱪᱤᱞᱤ? ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱫᱮᱥ ᱢᱟᱹᱡᱷᱤ, ᱫᱮᱥ ᱯᱟᱨᱜᱟᱱᱟ ᱟᱨ ᱢᱟᱨᱟᱝ ᱵᱩᱨᱩ᱾ ᱟᱪᱪᱷᱟ, ᱦᱟᱱᱟ ᱫᱚ ᱦᱩᱭᱱᱟ ᱚᱱᱠᱟ, ᱦᱮᱸ᱾ ᱢᱟᱹᱡᱷᱤ ᱛᱷᱟᱱ ᱟᱨ ᱱᱚᱰᱮ ᱫᱚ ᱢᱩᱞ ᱡᱟᱦᱮᱨ ᱛᱷᱟᱱ᱾ ᱢᱩᱞ ᱡᱟᱦᱮᱨ ᱛᱷᱟᱱ᱾ ᱢᱩᱞ ᱡᱟᱦᱮᱨ ᱛᱷᱟᱱ ᱫᱚ ᱱᱚᱝᱠᱟ, ᱦᱮᱸ? ᱟᱫᱚ ᱩᱱᱠᱩ ᱢᱟ ᱚᱱᱠᱟ, ᱟᱫᱚ ᱫᱷᱤᱨᱤ ᱫᱚ ᱪᱮᱫᱟᱜ? ᱫᱷᱤᱨᱤ ᱫᱚ ᱵᱟᱝᱢᱟ ᱡᱚᱠᱷᱚᱱ 12 ᱵᱚᱪᱷᱚᱨ ᱠᱚ ᱫᱩᱨᱤ ᱫᱚᱨᱵᱟᱨ ᱞᱮᱫᱟ, ᱚᱱᱟ ᱚᱠᱛᱮ ᱨᱮᱜᱮ ᱠᱚ ᱢᱮᱱ ᱞᱮᱫᱟ ᱡᱮ ᱟᱵᱚᱣᱟᱜ ᱫᱚ ᱡᱟᱦᱟᱱ ᱢᱤᱫᱴᱮᱡ ᱢᱩᱴᱷᱟᱹᱱ ᱵᱟᱹᱱᱩᱜᱼᱟ, ᱟᱨ ᱫᱷᱤᱨᱤ ᱫᱚ ᱫᱟᱜ ᱛᱮ ᱥᱤᱛᱩᱝ ᱛᱮ ᱵᱟᱝ ᱞᱮᱜᱼᱟ, ᱵᱟᱝ ᱡᱟᱦᱟᱸ ᱞᱮᱠᱟᱜᱼᱟ, ᱵᱟᱝ ᱪᱷᱮᱨᱚᱜᱼᱟ᱾ ᱚᱱᱟ ᱤᱭᱟᱹᱛᱮ ᱫᱷᱤᱨᱤ ᱫᱚ ᱡᱟᱭᱡᱩᱜᱽ ᱜᱮ ᱡᱤᱭᱟᱹᱲ ᱛᱟᱦᱮᱱᱟ᱾ ᱚᱱᱟ ᱤᱭᱟᱹᱛᱮ ᱟᱵᱚ ᱥᱟᱱᱛᱟᱲ ᱠᱚᱣᱟᱜ ᱡᱟᱦᱮᱨ ᱛᱷᱟᱱ ᱨᱮᱫᱚ ᱚᱱᱟ ᱤᱭᱟᱹ ᱛᱮᱜᱮ ᱫᱷᱤᱨᱤ ᱫᱚᱵᱚᱱ ᱫᱚᱦᱚᱭᱟ᱾ ᱟᱨ ᱱᱚᱣᱟ ᱫᱚ ᱡᱟᱭᱡᱩᱜᱽ ᱜᱮ ᱡᱤᱭᱟᱹᱲ ᱛᱟᱦᱮᱱᱟ᱾ ᱟᱨ ᱚᱱᱮ ᱠᱚ ᱢᱩᱨᱟᱹᱭ ᱚᱲᱟᱜ ᱛᱟᱦᱮᱱ ᱛᱮ ᱥᱟᱵ ᱠᱟᱜ ᱢᱮ ᱢᱚᱬᱮ ᱥᱤᱧ ᱢᱚᱬᱮ ᱧᱤᱫᱟᱹ ᱡᱟᱹᱨᱤ ᱞᱮ ᱥᱮᱸᱜᱮᱞ ᱫᱟᱜ᱾ ᱴᱷᱤᱠ ᱜᱮᱭᱟ᱾ ᱚᱱᱮ ᱚᱱᱟ ᱪᱩᱠᱟᱹᱜ ᱟᱨ ᱟᱜ ᱥᱟᱨ ᱫᱚ, ᱥᱟᱨ ᱫᱚ ᱪᱮᱫ ᱠᱟᱱᱟ? ᱤᱧ ᱜᱤᱧ ᱞᱟᱹᱭᱟ ᱟᱫᱚ᱾ ᱵᱟᱝ, ᱵᱟᱝ᱾ ᱦᱮᱸ, ᱞᱟᱹᱭ ᱢᱮ, ᱞᱟᱹᱭ ᱢᱮ᱾ ᱚᱱᱟ ᱪᱩᱠᱟᱹᱜ ᱫᱚ ᱪᱮᱫ ᱠᱟᱱᱟ ᱟᱨ ᱚᱱᱟ ᱥᱟᱨ ᱫᱚ ᱪᱮᱫᱟᱜ? ᱥᱟᱨ ᱫᱚ ᱤᱧᱟᱹᱜ ᱵᱟᱲᱟᱭ ᱛᱮ ᱚᱠᱚᱭ ᱦᱟᱲᱟᱢ ᱠᱚ ᱨᱚᱲ ᱠᱟᱱᱟ, ᱞᱤᱠᱷᱤᱛ ᱛᱮᱫᱚ ᱵᱟᱝ ᱠᱟᱱᱟ, ᱛᱟᱹᱨᱤ ᱠᱟᱱᱟ᱾ ᱵᱚᱞᱮ ᱚᱠᱟ ᱯᱨᱚᱛᱷᱚᱢ ᱱᱚᱣᱟ ᱤᱭᱟᱹ ᱠᱚ ᱦᱩᱭᱩᱜ, ᱢᱟᱱᱮ ᱚᱸᱰᱮ ᱠᱚ ᱧᱟᱯᱟᱢ ᱮᱱᱟ, ᱡᱚᱛᱚ ᱦᱚᱲ ᱠᱚ ᱤᱭᱟᱹᱭᱮᱱᱟ, ᱛᱚ ᱱᱚᱣᱟ ᱟᱹᱛᱩ ᱵᱤᱨᱤᱫ ᱦᱩᱭᱩᱜᱼᱟ, ᱪᱮᱫ ᱪᱤᱠᱟᱹ ᱦᱩᱭᱩᱜᱼᱟ, ᱪᱮᱫ ᱞᱮᱠᱟᱢ ᱥᱟᱨᱟ ᱥᱟᱹᱜᱩᱱᱟ? ᱟᱫᱚ ᱵᱚᱞᱮ ᱠᱚ ᱛᱮᱨᱟᱝ ᱞᱮᱫᱟ, ᱥᱟᱨ ᱛᱮᱠᱚ ᱛᱮᱨᱟᱝ ᱞᱮᱫᱟ, ᱟᱫᱚ ᱥᱟᱨᱡᱚᱢ ᱵᱩᱴᱟᱹ ᱨᱮ ᱧᱩᱨ ᱞᱮᱱᱟ, ᱥᱟᱨᱡᱚᱢ ᱵᱩᱴᱟᱹ ᱫᱚ ᱚᱱᱟ ᱥᱟᱹᱜᱩᱱ ᱥᱟᱨ ᱫᱚ ᱦᱩᱭ ᱠᱟᱱᱟ, ᱥᱟᱨ ᱠᱷᱚᱱ ᱜᱮ ᱡᱚᱛᱚ ᱥᱟᱹᱨᱤᱭᱟᱜ ᱡᱤᱱᱤᱥ ᱫᱚ ᱦᱮᱡ ᱠᱟᱱᱟ᱾ ᱥᱟᱨᱡᱚᱢ ᱵᱩᱴᱟᱹ᱾ ᱪᱩᱠᱟᱹᱜ ᱫᱚ ᱫᱚᱦᱚ ᱠᱟᱱ ᱪᱮᱫ ᱢᱮᱱᱟᱜᱼᱟ? ᱪᱩᱠᱟᱹᱜ ᱫᱚ ᱫᱟᱜ ᱢᱮᱱᱟᱜᱼᱟ᱾ ᱦᱮᱸ? ᱫᱟᱜ᱾ ᱫᱟᱜ ᱢᱮᱱᱟᱜᱼᱟ᱾ ᱪᱮᱫᱟᱜ ᱡᱮ ᱞᱟᱹᱠᱛᱤᱭᱮᱱᱟ? ᱚᱱᱟ ᱜᱮᱛᱚ ᱦᱩᱭᱩᱜ ᱠᱟᱱᱟ᱾ ᱞᱟᱹᱠᱛᱤ ᱫᱚ ᱵᱚᱞᱮ ᱚᱱᱩᱵᱷᱚᱵ ᱞᱮᱠᱟᱛᱮ ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚᱱ, ᱵᱚᱞᱮ ᱡᱟᱦᱟᱱᱟᱜ ᱠᱚ ᱯᱩᱡᱟᱹᱜ ᱠᱷᱟᱱ, ᱤᱭᱟᱹ ᱠᱚ ᱯᱚᱭᱛᱟ, ᱟᱵᱚ ᱵᱟᱵᱚᱱ ᱠᱩᱥᱤ ᱫᱚ ᱯᱚᱭᱛᱟᱜ ᱠᱟᱱᱟ ᱠᱚ, ᱟᱵᱚ ᱫᱚ ᱠᱷᱟᱹᱞᱤ ᱯᱩᱡᱟᱹ ᱞᱟᱹᱜᱤᱫ ᱢᱟᱛᱨᱚ ᱠᱚ ᱯᱚᱭᱛᱟᱜᱼᱟ, ᱟᱨ ᱛᱟᱭᱚᱢ ᱛᱮᱫᱚ ᱵᱟᱝ᱾ ᱚᱱᱟ ᱞᱟᱹᱜᱤᱫ ᱵᱚᱞᱮ ᱠᱚ ᱟᱫᱚ ᱚᱱᱟᱛᱮ ᱚᱱᱟ ᱫᱚ, ᱚᱱᱟ ᱤᱭᱟᱹ ᱞᱟᱹᱛᱤ ᱥᱩᱛᱟᱹᱢ ᱫᱚ᱾ ᱴᱷᱤᱠ᱾ ᱚᱱᱮ ᱰᱩᱨᱤᱭᱟᱹ ᱠᱚ ᱟᱸᱠᱟᱣ ᱟᱠᱟᱫ, ᱚᱱᱟ ᱰᱩᱨᱤᱭᱟᱹ ᱯᱮᱭᱟ ᱧᱮᱞ ᱮᱫᱟ, ᱱᱚᱣᱟ ᱨᱮᱦᱚᱸ ᱯᱮᱭᱟᱧ ᱧᱮᱞ ᱮᱫᱟ᱾ ᱟᱫᱚ ᱚᱱᱟ ᱰᱩᱨᱤᱭᱟᱹ ᱫᱚ ᱪᱮᱫ ᱠᱟᱱᱟ? ᱰᱩᱨᱤᱭᱟᱹ ᱫᱚ ᱫᱟᱹᱲᱦᱤ᱾ ᱦᱮᱸ? ᱫᱟᱹᱲᱦᱤ ᱪᱮᱨᱦᱟ᱾ ᱚᱠᱚᱭᱟᱜ ᱫᱟᱹᱲᱦᱤ? ᱤᱭᱟᱹ, ᱩᱱᱠᱩ ᱪᱮᱫ ᱞᱮᱠᱟ ᱞᱮᱠᱷᱟ ᱦᱚᱲ ᱢᱮᱱᱟᱜ ᱠᱚᱣᱟ ᱚᱱᱠᱟ ᱜᱮ᱾ ᱪᱮᱫ ᱞᱮᱠᱟ ᱢᱟᱹᱡᱷᱤ ᱦᱟᱲᱟᱢ ᱢᱟ ᱫᱟᱹᱲᱦᱤ ᱴᱩᱯᱨᱤ, ᱪᱮᱫ ᱞᱮᱠᱟ ᱚᱱᱟ ᱵᱟᱦᱟ ᱫᱟᱹᱲᱦᱤ, ᱤᱭᱟᱹ ᱛᱮ ᱪᱮᱨᱦᱟ ᱠᱟᱱᱟ, ᱫᱷᱤᱨᱤ ᱠᱚᱨᱮ ᱪᱮᱫ ᱞᱮᱠᱟ ᱠᱚ ᱤᱭᱟᱹ ᱠᱟᱱᱟ, ᱫᱟᱹᱲᱦᱤ ᱠᱟᱱᱟ, ᱚᱱᱠᱟᱱᱟᱜ ᱠᱟᱱᱟ᱾ ᱟᱨ ᱚᱸᱰᱮ ᱫᱟᱹᱲᱦᱤ ᱵᱟᱦᱟ ᱨᱮᱦᱚᱸ ᱤᱭᱟᱹ ᱵᱚᱱ ᱞᱟᱜᱟᱣᱟ, ᱵᱟᱦᱟ ᱥᱮᱸᱫᱽᱨᱟ ᱠᱩᱞᱟᱹᱭ ᱠᱚ ᱜᱚᱡ ᱞᱮᱠᱷᱟᱱ ᱠᱩᱞᱟᱹᱭ ᱪᱟᱬ ᱵᱚᱞᱚ ᱠᱚ ᱟᱸᱠᱟᱣᱟᱜ ᱠᱟᱱ ᱛᱟᱦᱮᱱᱟ᱾ ᱱᱮᱛᱟᱨ ᱦᱚᱸ ᱥᱮᱸᱫᱽᱨᱟ ᱵᱚᱱ ᱴᱷᱤᱠ᱾ ᱟᱪᱪᱷᱟ, ᱛᱚ ᱤᱱᱟᱹ ᱫᱚ ᱤᱱᱠᱟ ᱞᱮᱠᱟ ᱵᱚ ᱵᱟᱰᱟᱭ ᱠᱮᱫᱟ᱾ ᱱᱚᱰᱮ ᱫᱚ ᱯᱩᱡᱟᱹ ᱫᱚ ᱪᱮᱫ ᱪᱮᱫ ᱠᱚᱵᱚᱱ ᱥᱟᱢᱟᱝ ᱠᱮᱫᱟ? ᱠᱟᱭᱨᱟ ᱵᱤᱞᱤᱧ ᱧᱮᱞ ᱧᱟᱢ ᱮᱫᱟ᱾ ᱛᱚ ᱱᱩᱠᱩ ᱫᱚ ᱠᱟᱭᱨᱟ ᱵᱤᱞᱤ ᱜᱮᱵᱚᱱ ᱯᱩᱡᱟᱹ ᱵᱟᱲᱟ ᱟᱹᱜᱩ ᱟᱠᱚ ᱠᱟᱱᱟ, ᱥᱮ ᱯᱟᱱ ᱜᱩᱣᱟᱹ, ᱥᱮ ᱵᱟᱛᱟᱥᱟ, ᱥᱮ ᱡᱟᱦᱟᱱ ᱢᱟᱭᱟᱢ ᱠᱚ, ᱱᱚᱣᱟ ᱡᱟᱹᱛ ᱨᱮᱫᱚ ᱢᱟᱭᱟᱢ ᱠᱚ ᱡᱚᱨᱚᱭ ᱜᱮᱭᱟ ᱥᱮ ᱛᱚᱣᱟ ᱠᱚ ᱡᱚᱨᱚᱭᱟ? ᱱᱚᱣᱟ ᱨᱮᱫᱚ ᱮᱱᱛᱮᱫ ᱱᱚᱰᱮ ᱧᱮᱞᱚᱜ ᱠᱟᱱᱟ, ᱮᱢᱚᱱ ᱤᱭᱟᱹ ᱨᱮᱫᱚ ᱥᱤᱢ ᱠᱚ ᱵᱚᱸᱜᱟ ᱠᱚᱣᱟ᱾ ᱦᱮᱸ᱾ ᱟᱫᱚ ᱱᱚᱣᱟ ᱫᱚ ᱨᱟᱡᱩᱣᱟ ᱫᱤᱥᱚᱢ ᱦᱚᱲ ᱠᱚ ᱧᱮᱞ ᱫᱚ ᱚᱱᱠᱟ ᱫᱚ ᱵᱟᱝ ᱠᱟᱱᱟ᱾ ᱠᱚᱛᱚ ᱜᱩᱞᱟ ᱥᱚᱢᱟᱡᱽ ᱠᱟᱹᱢᱤ ᱞᱟᱹᱜᱤᱫ ᱥᱤᱢ ᱯᱟᱨᱣᱟ ᱫᱚ, ᱯᱟᱨᱣᱟ ᱫᱚ ᱵᱟᱝ, ᱥᱤᱢ, ᱢᱚᱬᱮ ᱦᱚᱲ ᱨᱮᱱ ᱞᱮᱠᱟ ᱟᱹᱛᱩ ᱥᱤᱢ ᱚᱱᱠᱟ ᱠᱚ ᱵᱚᱸᱜᱟᱜᱼᱟ᱾ ᱱᱚᱣᱟ ᱫᱚ ᱩᱱᱩᱫᱩᱜ ᱞᱟᱹᱜᱤᱫ ᱠᱟᱱᱟ᱾ ᱦᱳᱭ᱾ ᱩᱱ ᱥᱚᱢᱚᱭ ᱪᱮᱫ ᱪᱚᱠᱚ ᱪᱮᱠᱟ ᱞᱮᱫ, ᱟᱫᱚ ᱮᱱ ᱯᱩᱡᱟᱹ ᱥᱟᱢᱟᱝ ᱨᱮ ᱡᱟᱛᱮ ᱫᱤᱥᱚᱢ ᱦᱚᱲ ᱠᱚ ᱧᱮᱞᱟ, ᱚᱱᱠᱟ ᱚᱞ ᱠᱟᱱᱛᱮ, ᱵᱚᱞᱮ ᱱᱚᱣᱟ ᱢᱤᱢᱤᱫᱴᱟᱝ ᱯᱩᱡᱟᱹ ᱯᱨᱚᱠᱟᱛᱤᱠ ᱡᱤᱱᱤᱥ, ᱯᱩᱡᱟᱹ ᱥᱟᱢᱟᱝ ᱨᱮ ᱪᱮᱫ ᱠᱚ ᱡᱚᱢᱟᱭᱟ, ᱥᱚᱢᱟᱝᱟ, ᱚᱱᱟ ᱠᱚ ᱜᱩᱲ ᱯᱟᱱ ᱫᱚ ᱥᱟᱵᱷᱟᱵᱤᱠ ᱵᱚᱸᱜᱟ ᱠᱚ ᱞᱟᱹᱜᱤᱫ ᱫᱚ ᱠᱟᱱᱟ᱾ ᱚᱲᱟᱜ ᱢᱟ ᱵᱟᱨᱭᱟ, ᱚᱲᱟᱜ ᱢᱟ ᱟᱹᱰᱤ ᱢᱚᱡᱽ ᱠᱚ ᱚᱲᱟᱜᱟ, ᱵᱟᱨᱭᱟ ᱪᱟᱞ ᱠᱚ ᱞᱟᱜᱟᱣᱟ᱾ ᱦᱮᱸ, ᱟᱫᱚ ᱱᱚᱣᱟ ᱢᱟ ᱢᱤᱫᱴᱮᱡ ᱪᱷᱟᱭᱞᱟ ᱠᱚ ᱞᱟᱜᱟᱣ ᱠᱟᱜᱼᱟ, ᱪᱷᱟᱹᱯᱨᱤ ᱞᱮᱠᱟ᱾ ᱟᱫᱚ ᱚᱠᱟ ᱞᱮᱠᱟ ᱱᱚᱣᱟ ᱫᱚ ᱪᱮᱫ ᱦᱩᱭᱱᱟ? ᱚᱠᱟ ᱞᱮᱠᱟᱱ ᱚᱲᱟᱜ? ᱱᱚᱣᱟ ᱦᱤᱲᱤᱧ ᱠᱮᱫᱟᱹᱧ, ᱦᱟᱲᱟᱢ ᱵᱟᱭ ᱞᱟᱹᱭᱮᱫ ᱛᱟᱦᱮᱱᱟ, ᱦᱤᱲᱤᱧ ᱱᱮᱛᱟᱨ ᱢᱟ᱾ ᱱᱚᱣᱟ ᱦᱚᱸ ᱢᱟᱱᱮ ᱢᱮᱱᱟᱜᱼᱟ ᱥᱮ? ᱱᱚᱣᱟ ᱦᱚᱸ ᱢᱟᱱᱮ ᱢᱮᱱᱟᱜᱼᱟ᱾ ᱟᱫᱚ ᱵᱟᱹᱧ ᱫᱤᱥᱟᱹᱭᱮᱫᱟ᱾ ᱞᱟᱦᱟ ᱧᱚᱜ ᱦᱟᱲᱟᱢᱮ ᱤᱭᱟᱹ ᱨᱚᱲ ᱵᱟᱲᱟᱭᱮᱫ ᱛᱟᱦᱮᱱᱟ, ᱪᱟᱞᱟᱣ ᱞᱟᱦᱟᱭ ᱛᱮ ᱚᱸᱰᱮ ᱠᱚᱫᱚ᱾ ᱱᱚᱣᱟ ᱢᱟᱲᱟᱝ ᱠᱚᱜᱼᱟ, ᱱᱚᱣᱟ ᱫᱚ ᱛᱟᱞᱟ ᱨᱮ ᱛᱟᱦᱮᱱᱟ᱾ ᱢᱟᱥᱮ ᱚᱱᱟ ᱨᱮ ᱡᱟᱦᱟᱸᱭ ᱯᱮ ᱞᱟᱹᱭ ᱫᱟᱲᱮ ᱛᱟᱵᱚᱱ ᱠᱷᱟᱱ, ᱱᱩᱭᱴᱟᱜ ᱢᱟᱥᱮ ᱞᱟᱹᱭ ᱛᱟᱵᱚᱱᱟ᱾ ᱢᱟᱥᱮ ᱚᱱᱟ ᱪᱷᱟᱹᱯᱨᱤ ᱨᱮᱭᱟᱜ ᱢᱤᱫ ᱪᱟᱞ ᱵᱟᱨ ᱪᱟᱞ᱾ ᱟᱪᱪᱷᱟ, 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 ᱱᱚᱣᱟ ᱵᱟᱵᱚᱱ ᱵᱟᱲᱟᱭ ᱞᱮᱫᱟ ᱵᱟᱝ? ᱟᱪᱪᱷᱟ, ᱱᱚᱣᱟᱴᱟᱜ ᱵᱚᱱ ᱧᱮᱞ ᱞᱮᱜᱮ᱾ ᱱᱚᱣᱟ ᱫᱚ ᱡᱟᱦᱮᱨ ᱛᱷᱟᱱ ᱠᱟᱱᱟ ᱵᱟᱝ? ᱥᱚᱨᱤ᱾ ᱱᱚᱣᱟ ᱫᱚ ᱪᱮᱫ ᱠᱟᱱ ᱛᱟᱵᱚᱱᱟ? ᱪᱮᱫ ᱛᱷᱟᱱ ᱠᱟᱱ ᱛᱟᱵᱚᱱᱟ ᱱᱚᱣᱟ? ᱢᱟᱥᱮ, ᱱᱚᱣᱟ ᱫᱚ ᱪᱮᱫ ᱛᱷᱟᱱ ᱠᱟᱱ ᱛᱟᱵᱚᱱᱟ? ᱢᱟᱥᱮ ᱵᱚ ᱞᱟᱹᱭᱟ, ᱱᱚᱣᱟ ᱪᱮᱫ ᱠᱟᱱᱟ? ᱵᱟᱹᱧ ᱧᱮᱞ ᱧᱟᱢ ᱮᱫᱟ᱾ ᱪᱮᱫ ᱛᱷᱟᱱ ᱠᱟᱱ ᱛᱟᱵᱚᱱᱟ ᱱᱚᱣᱟ? ᱵᱟᱝ, ᱮᱱᱦᱚᱸ ᱧᱩᱛᱩᱢ ᱢᱮᱱᱟᱜᱼᱟ᱾ ᱡᱩᱫᱟᱹ ᱡᱩᱫᱟᱹ ᱜᱮ, ᱯᱟᱨᱴᱤᱥᱚᱱ ᱡᱩᱫᱟᱹ ᱡᱩᱫᱟᱹ ᱜᱮ ᱦᱤᱥᱟᱹᱵ ᱛᱮ ᱚᱱᱟ ᱫᱚ ᱪᱮᱫ ᱧᱩᱛᱩᱢ ᱫᱚ ᱚᱱᱟ ᱦᱚᱸ ᱵᱟᱹᱧ ᱪᱮᱫ ᱠᱟᱜᱼᱟ, ᱱᱚᱣᱟ ᱵᱟᱨᱭᱟ ᱫᱚ ᱱᱟᱭᱠᱮ ᱜᱮ ᱦᱚᱲ ᱜᱮ ᱫᱩᱲᱩᱵᱼᱟᱭ᱾ ᱱᱟᱭᱠᱮ ᱜᱮ? ᱦᱮᱸ, ᱚᱱᱟ ᱤᱭᱟᱹᱛᱮ ᱵᱟᱨᱭᱟ ᱚᱲᱟᱜ ᱫᱚ ᱱᱟᱭᱠᱮ ᱜᱮ ᱫᱩᱲᱩᱵᱼᱟᱭ᱾ ᱟᱨ ᱯᱮᱭᱟ ᱚᱲᱟᱜ ᱠᱷᱩᱞᱟᱹᱣ ᱫᱚ ᱠᱩᱰᱟᱹᱢ ᱱᱟᱭᱠᱮ ᱫᱩᱲᱩᱵᱼᱟᱭ᱾ ᱟᱪᱪᱷᱟ, ᱱᱚᱜᱼᱚᱭ, ᱟᱪᱪᱷᱟ᱾ ᱱᱚᱰᱮ ᱫᱚ ᱯᱮᱭᱟ ᱫᱷᱤᱨᱤ ᱧᱮᱞᱚᱜᱚᱜ ᱠᱟᱱᱟ, ᱦᱮᱸ ᱥᱮ? ᱱᱚᱜᱼᱚ ᱱᱚᱣᱟ ᱱᱚᱰᱮ ᱫᱚ, ᱦᱟᱯᱮ, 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 ᱟᱢᱤᱧ ᱠᱩᱞᱤᱭᱮᱫ ᱢᱮᱭᱟ, ᱱᱚᱰᱮ ᱫᱚ ᱱᱟᱭᱠᱮ ᱜᱮ ᱫᱩᱲᱩᱵᱼᱟ, ᱴᱷᱤᱠ ᱜᱮᱭᱟ᱾ ᱱᱚᱰᱮ ᱫᱚ ᱯᱮᱭᱟ ᱠᱷᱚᱸᱰ ᱧᱮᱞᱚᱜ ᱠᱟᱱᱟ, ᱯᱮᱭᱟ ᱠᱷᱚᱸᱰ ᱛᱟᱞᱟᱨᱮ ᱯᱮᱭᱟ ᱫᱷᱤᱨᱤ ᱧᱮᱞᱚᱜᱚᱜ ᱠᱟᱱᱟ᱾ ᱚᱠᱚᱭ ᱚᱠᱚᱭ ᱵᱚᱸᱜᱟ ᱠᱚ ᱠᱟᱱ ᱛᱟᱵᱚᱱᱟ ᱠᱚ ᱱᱩᱠᱩ ᱫᱚ? ᱵᱚᱸᱜᱟ ᱧᱩᱛᱩᱢ ᱢᱟ ᱢᱤᱫᱴᱤᱡ ᱢᱟ ᱟᱵᱚ ᱦᱚᱲ ᱞᱮᱠᱟ ᱛᱮᱢᱟ ᱡᱟᱦᱮᱨ ᱮᱨᱟ, ᱜᱚᱸᱥᱟᱭ ᱮᱨᱟ, ᱵᱚᱸᱜᱟ, ᱢᱚᱬᱮ ᱠᱚ ᱛᱩᱨᱩᱭ ᱠᱚ ᱢᱮᱛᱟ ᱠᱚᱣᱟ ᱵᱟᱝ? ᱱᱚᱣᱟ ᱫᱚ ᱪᱮᱛᱟᱱ, ᱦᱟᱯᱮ, ᱦᱟᱸᱰᱮ ᱵᱚᱱ ᱞᱟᱹᱭ ᱠᱮᱫ ᱠᱚᱣᱟ᱾ ᱦᱟᱯᱮ, ᱦᱟᱯᱮ᱾ ᱚᱱᱟ ᱫᱚ ᱱᱚᱜᱼᱚ ᱱᱚᱣᱟ ᱫᱚ ᱦᱟᱸᱰᱮ ᱛᱟᱦᱮᱸ ᱠᱟᱱᱟ᱾ ᱱᱚᱣᱟ ᱫᱚ ᱦᱟᱹᱱᱤ ᱫᱚᱠᱚ ᱱᱚᱰᱮ ᱠᱚ ᱛᱟᱦᱮᱸ ᱠᱚᱜᱼᱟ᱾ ᱱᱩᱠᱩ ᱫᱚᱠᱚ ᱛᱟᱦᱮᱸ ᱠᱚᱜᱼᱟ ᱦᱟᱸᱰᱮ, ᱚᱱᱟ ᱫᱚ ᱡᱚᱛᱚ ᱦᱮᱡ ᱪᱟᱵᱟ ᱠᱟᱱᱟ ᱱᱚᱰᱮ᱾ ᱟᱫᱚ ᱠᱩᱢᱩᱴᱤ ᱚᱠᱚᱭ ᱢᱮᱱᱟ ᱱᱚᱝᱠᱟ ᱫᱚ ᱱᱚᱰᱮ ᱦᱚᱸ, ᱦᱟᱸᱰᱮ ᱫᱚ ᱦᱟᱸᱰᱮ᱾ ᱛᱚ ᱟᱹᱱ ᱞᱮᱠᱟ ᱛᱮᱫᱚ ᱛᱟᱭᱚᱢ ᱛᱮ ᱤᱧ ᱦᱟᱛᱟᱣ ᱵᱟᱲᱟᱣ ᱱᱟ, ᱱᱚᱣᱟ ᱚᱲᱟᱜ ᱫᱚ ᱦᱟᱸᱰᱮ ᱛᱟᱦᱮᱸ ᱠᱚᱜᱼᱟ, ᱦᱟᱱᱟ ᱚᱲᱟᱜ ᱫᱚ ᱱᱚᱰᱮ ᱛᱟᱦᱮᱸ ᱠᱚᱜᱼᱟ᱾ ᱱᱚᱣᱟ, ᱦᱟᱯᱮ, ᱦᱟᱯᱮ᱾ ᱦᱟᱯᱮ, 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 ᱦᱟᱯᱮ᱾ ᱠᱩᱞᱤᱭᱮᱫ ᱢᱮᱭᱟ᱾ ᱠᱷᱟᱴᱚ ᱠᱷᱟᱴᱚ ᱞᱟᱝ ᱜᱟᱞᱢᱟᱨᱟᱜᱼᱟ, ᱠᱷᱟᱴᱚ ᱠᱷᱟᱴᱚ᱾ ᱦᱮᱸ᱾ ᱴᱷᱚᱜ ᱢᱟᱨᱛᱮ ᱧᱩᱢ ᱛᱟᱞᱟᱝ ᱢᱮ᱾ ᱦᱮᱸ᱾ ᱱᱚᱣᱟ ᱫᱷᱤᱨᱤ ᱫᱚ ᱚᱠᱚᱭ ᱧᱩᱛᱩᱢ ᱛᱮ, ᱟᱨ ᱱᱚᱣᱟᱴᱟᱜ ᱫᱷᱤᱨᱤ ᱫᱚ ᱚᱠᱚᱭ ᱧᱩᱛᱩᱢ ᱛᱮ, ᱟᱨ ᱱᱚᱣᱟᱴᱟᱜ ᱫᱷᱤᱨᱤ ᱫᱚ ᱚᱠᱚᱭ ᱧᱩᱛᱩᱢ ᱛᱮ? ᱱᱚᱣᱟ ᱫᱚ, ᱱᱚᱰᱮ, ᱱᱚᱣᱟ ᱚᱲᱟᱜ ᱵᱮᱱᱟᱣ ᱪᱮᱫ ᱞᱮᱠᱟ ᱫᱚ ᱯᱤᱞᱪᱩ ᱵᱟᱵᱟ ᱟᱨ ᱯᱤᱞᱪᱩ ᱜᱚᱜᱚ ᱟᱨ ᱢᱟᱨᱟᱝ ᱵᱩᱨᱩ ᱢᱮᱱᱟᱜ ᱠᱚᱣᱟ᱾ ᱢᱟᱨᱟᱝ ᱵᱩᱨᱩ ᱢᱮᱱᱟᱜ ᱠᱚᱣᱟ᱾ ᱱᱩᱠᱩ ᱫᱚ ᱦᱟᱸᱰᱮ ᱠᱚ ᱛᱟᱦᱮᱸ ᱠᱚᱜᱼᱟ ᱯᱨᱚᱛᱷᱚᱢ ᱨᱮ᱾ ᱯᱤᱞᱪᱩ ᱵᱟᱵᱟ, ᱯᱤᱞᱪᱩ ᱜᱚᱜᱚ ᱟᱨ ᱢᱟᱨᱟᱝ ᱵᱩᱨᱩ᱾ ᱢᱟᱨᱟᱝ ᱵᱩᱨᱩ᱾ ᱦᱟᱸᱰᱮ ᱠᱚ ᱛᱟᱦᱮᱸ ᱠᱚᱜᱼᱟ᱾ ᱚᱱᱮ ᱯᱤᱞᱪᱩ ᱜᱚᱜᱚ ᱱᱚᱝᱠᱟ ᱵᱚ ᱢᱟᱱᱮ ᱦᱚᱪᱚ ᱠᱟᱜᱼᱟ ᱛᱮᱦᱮᱧᱟᱜ ᱫᱤᱱ ᱨᱮ, ᱥᱮ ᱵᱟᱝ? ᱚᱱᱮ ᱚᱱᱟ ᱰᱩᱨᱭᱟᱹ ᱫᱚ ᱪᱮᱫ ᱠᱟᱱᱟ ᱵᱚᱞᱮ? ᱚᱱᱟ ᱫᱚ ᱚᱱᱮ ᱟᱵᱚ ᱢᱟ ᱵᱤᱫᱤᱱ ᱦᱚᱲ ᱢᱟ ᱚᱱᱮ ᱵᱟᱦᱟ ᱵᱚᱱ ᱵᱟᱝ? ᱵᱟᱦᱟ ᱨᱮᱢᱟ ᱟᱹᱰᱤ ᱥᱮᱫᱟᱭ ᱠᱷᱚᱱ ᱵᱚᱞᱮ ᱵᱟᱝᱢᱟ ᱚᱱᱠᱟ ᱠᱚ ᱰᱩᱨᱭᱟᱹ ᱠᱚ ᱛᱚᱞ ᱵᱟᱲᱟᱣᱟ ᱵᱟᱦᱟ ᱚᱠᱛᱮ ᱨᱮ᱾ ᱟᱫᱚ ᱩᱱᱠᱩ ᱦᱟᱲᱟᱢ ᱦᱚᱲᱟᱜ ᱵᱟᱝᱢᱟ ᱫᱚ ᱵᱟᱝ, ᱮᱠᱟᱞ ᱠᱷᱟᱹᱴᱤ ᱛᱮᱫ ᱞᱟᱹᱭ ᱢᱮ, ᱦᱮᱸ᱾ ᱵᱟᱝᱢᱟ ᱵᱚᱞᱮ ᱠᱟᱛᱷᱟᱭ ᱟᱨ ᱵᱟᱝᱢᱟ ᱚᱱᱟ ᱠᱟᱛᱷᱟ ᱫᱚ ᱚᱱᱟ ᱢᱚᱪᱟ ᱠᱷᱚᱱ ᱚᱪᱚᱜ᱾ ᱢᱟᱱᱮ ᱡᱟ ᱧᱮᱞᱟ᱾ ᱵᱟᱝᱢᱟ ᱟᱨ ᱠᱟᱛᱷᱟᱭ᱾ ᱢᱟᱱᱮ ᱱᱚᱣᱟ ᱫᱚ ᱵᱟᱹᱧ ᱧᱮᱞ ᱠᱟᱫᱟ, ᱛᱤᱧ ᱧᱮᱞ ᱠᱟᱫᱟ᱾ ᱮᱠᱫᱚᱢ ᱚᱱᱟ ᱫᱚ ᱵᱚᱞᱮ ᱚᱪᱚᱜ ᱠᱟᱫᱟ᱾ ᱤᱧ ᱫᱚ ᱵᱟᱵᱟ, ᱤᱧ ᱫᱚ ᱪᱮᱫ ᱠᱟᱱᱟ? ᱰᱩᱨᱭᱟᱹ ᱫᱚ ᱛᱮ ᱤᱧ ᱫᱚ ᱱᱚᱣᱟᱴᱟᱜ ᱫᱚ ᱵᱟᱹᱧ ᱧᱮᱞ ᱠᱟᱫᱟ᱾ ᱚᱱᱟ ᱡᱟᱦᱮᱨ ᱟᱨ ᱵᱩᱨᱩ ᱧᱮᱞ ᱠᱟᱫᱟ, ᱢᱟᱨᱟᱝ ᱵᱩᱨᱩ᱾ ᱱᱚᱣᱟ ᱫᱚ ᱵᱟᱹᱧ ᱧᱮᱞ ᱠᱟᱫ ᱛᱟᱦᱮᱱᱟ᱾ ᱵᱟᱝ᱾ ᱤᱧ ᱱᱚᱣᱟᱴᱟᱜ ᱫᱚ ᱵᱟᱹᱧ ᱧᱮᱞ ᱠᱟᱫ ᱛᱟᱦᱮᱱᱟ᱾ ᱟᱪᱪᱷᱟ, ᱡᱩᱨᱤᱭ ᱵᱚᱱ᱾ ᱦᱮᱸ᱾ ᱦᱚᱭᱛᱳ ᱦᱟᱯᱮ, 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 ᱱᱚᱜᱼᱚᱭ ᱱᱚᱣᱟ ᱡᱮ ᱰᱩᱨᱭᱟᱹ ᱥᱮ ᱵᱟᱝ? ᱡᱮ ᱱᱚᱣᱟ ᱫᱚ ᱵᱟᱨᱭᱟ ᱪᱟᱞ ᱵᱚᱱ ᱵᱮᱱᱟᱣ ᱠᱮᱫᱟ ᱱᱚᱝᱠᱟ ᱛᱮ ᱥᱮ ᱵᱟᱝ? ᱦᱮᱸ, ᱡᱮᱦᱮᱛᱩ ᱮᱱᱛᱮᱫ ᱥᱟᱱᱛᱟᱲ ᱫᱤᱱ ᱱᱚᱰᱮ ᱜᱩᱨᱩ ᱜᱚᱞᱟ ᱩᱯᱮᱞ ᱮᱱᱟ ᱵᱟᱝ? ᱩᱱ ᱟᱞᱮ ᱢᱤᱫ ᱵᱟᱨ ᱯᱩᱨᱠᱷᱟᱹ ᱛᱟᱦᱮᱸ ᱠᱟᱛᱮ ᱟᱞᱮ ᱴᱚᱞᱟ ᱞᱮ ᱵᱮᱱᱟᱣ ᱠᱮᱫᱟ, ᱡᱟᱦᱮᱨ ᱛᱷᱟᱱ, ᱢᱟᱹᱡᱷᱤ ᱛᱷᱟᱱ ᱡᱚᱛᱚ ᱞᱮ ᱵᱮᱱᱟᱣ ᱠᱮᱫᱟ᱾ ᱩᱱᱨᱮ ᱱᱩᱭᱟᱜ ᱫᱚ ᱧᱩᱛᱩᱢ ᱢᱮᱱᱟᱜᱼᱟ ᱠᱩᱰᱟᱹᱢ ᱵᱚᱸᱜᱟ, ᱫᱮᱥ ᱢᱟᱹᱡᱷᱤ, ᱫᱮᱥ ᱯᱟᱨᱜᱟᱱᱟ᱾ ᱥᱟᱱᱟᱢᱟᱜ ᱥᱟᱢᱵᱲᱟᱣ ᱫᱟᱲᱮᱭᱟᱜᱼᱟ, ᱥᱟᱱᱟᱢ ᱠᱚ ᱰᱮᱠᱟᱣ ᱦᱚᱪᱚ ᱫᱟᱲᱮᱭᱟᱠᱚᱣᱟᱭ᱾ ᱛᱟᱦᱞᱮ ᱱᱤᱛᱚᱜ ᱦᱟᱸᱰᱮ ᱜᱮ ᱢᱟᱹᱡᱷᱤ ᱫᱮᱥ ᱯᱟᱨᱜᱟᱱᱟ ᱵᱚᱱ ᱞᱟᱹᱭ ᱞᱮᱫ ᱠᱤᱱᱟ, ᱟᱫᱚ ᱫᱮᱥ ᱢᱟᱹᱡᱷᱤ ᱫᱮᱥ ᱯᱟᱨᱜᱟᱱᱟ ᱫᱚ ᱛᱤᱱᱟᱹᱜ ᱴᱷᱮᱱ ᱵᱚᱱ ᱮᱢᱟ ᱠᱤᱱᱟ? ᱚᱸᱰᱮ ᱢᱟ ᱫᱮᱥ ᱢᱟᱹᱡᱷᱤ ᱫᱮᱥ ᱯᱟᱨᱜᱟᱱᱟ ᱵᱟᱹᱱᱩᱜ ᱠᱤᱱᱟ ᱚᱸᱰᱮ ᱫᱚ᱾ ᱚᱸᱰᱮ ᱫᱚ ᱢᱮᱱᱟᱜᱼᱟ ᱯᱤᱞᱪᱩ ᱦᱟᱲᱟᱢ ᱯᱤᱞᱪᱩ ᱢᱮᱱᱟᱜ ᱠᱚᱣᱟ᱾ ᱟᱨ ᱚᱸᱰᱮ ᱟᱪᱪᱷᱟ, ᱱᱚᱸᱰᱮ ᱫᱚ ᱚᱱᱟᱢ ᱞᱟᱹᱭ ᱠᱮᱫᱟ, ᱦᱮᱸ᱾ ᱟᱨ ᱱᱚᱸᱰᱮ ᱫᱚ? ᱱᱩᱭ ᱫᱚ ᱢᱟᱨᱟᱝ ᱵᱩᱨᱩ ᱠᱟᱱᱟᱭ᱾ ᱢᱟᱨᱟᱝ ᱵᱩᱨᱩ ᱠᱟᱱᱟᱭ᱾ ᱢᱟᱨᱟᱝ ᱵᱩᱨᱩ ᱥᱚᱵ ᱥᱚᱢᱚᱭ ᱛᱟᱦᱮᱱᱟ, ᱡᱟᱦᱟᱱ ᱟᱠᱷᱲᱟ ᱨᱮ, ᱟᱪᱪᱷᱟ᱾ ᱡᱚᱛᱚ ᱟᱠᱷᱲᱟ ᱨᱮ ᱢᱮᱱᱟᱭᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱢᱟ, ᱤᱱᱟᱹᱜ ᱜᱮ, ᱤᱱᱟᱹᱜ ᱜᱮ ᱞᱟᱹᱭ ᱛᱟᱵᱚᱱ᱾ ᱟᱪᱪᱷᱟ, ᱱᱚᱸᱰᱮ ᱫᱚ ᱰᱷᱮᱨ ᱧᱚᱜ ᱵᱚᱱ ᱫᱚᱦᱚ ᱠᱮᱫᱟ, ᱢᱤᱫ ᱞᱟᱹᱜᱤᱫ ᱠᱟᱭᱨᱟ ᱵᱤᱞᱤ ᱵᱚᱱ ᱥᱟᱢᱟᱝ ᱠᱮᱫᱟ᱾ ᱚᱱᱟ ᱫᱚ ᱪᱮᱫᱟᱜ ᱩᱱᱟᱹᱜ ᱫᱚ ᱩᱱᱤ ᱫᱚ ᱵᱷᱟᱜᱽ ᱰᱷᱮᱨ ᱜᱮᱛᱟᱭᱟ ᱟᱨ ᱱᱩᱭ ᱫᱚ ᱛᱷᱚᱲᱟ ᱠᱚᱢ ᱧᱚᱜ ᱛᱮ ᱮᱢᱟᱜ ᱢᱟᱱᱮ, ᱱᱚᱣᱟ ᱫᱚ ᱱᱚᱝᱠᱟ ᱫᱚ ᱛᱚᱵᱮ ᱚᱱᱟ ᱫᱚ ᱡᱩᱫᱟᱹ ᱧᱚᱜ ᱜᱮᱭᱟ᱾ ᱩᱱᱤ ᱞᱟᱹᱭ ᱚᱠᱟ ᱥᱮᱫ ᱵᱟᱭ, ᱚᱠᱟ ᱨᱮ ᱟᱵᱚᱨᱮᱱ ᱢᱟᱹᱡᱷᱤ ᱦᱟᱲᱟᱢ? ᱢᱟᱹᱡᱷᱤ ᱦᱟᱲᱟᱢ ᱫᱚ᱾ ᱱᱚᱰᱮ ᱞᱟᱹᱞᱟᱹᱭ ᱦᱚᱲ ᱞᱟᱹᱭ ᱨᱩᱣᱟᱹᱲ ᱯᱮ᱾ ᱠᱩᱰᱟᱹᱢ ᱫᱚ ᱚᱠᱚᱭ? ᱠᱩᱰᱟᱹᱢ ᱜᱮ ᱦᱤᱡᱩᱜ ᱠᱟᱱᱟ? ᱦᱮᱸ, ᱠᱩᱰᱟᱹᱢ ᱵᱟᱝ, ᱢᱟᱹᱡᱷᱤ ᱦᱟᱲᱟᱢ ᱦᱤᱡᱩᱜ ᱠᱟᱱ ᱛᱟᱞᱮᱭᱟᱭ᱾ ᱢᱟ ᱠᱩᱰᱟᱹᱢ ᱜᱮ ᱞᱟᱹᱭ ᱢᱮ᱾ ᱠᱩᱰᱟᱹᱢ ᱵᱟᱭ ᱞᱟᱹᱭ ᱫᱟᱲᱮᱭᱟᱜᱼᱟ, ᱠᱩᱰᱟᱹᱢ ᱵᱟᱭ ᱞᱟᱹᱭ ᱫᱟᱲᱮᱭᱟᱜᱼᱟ᱾ ᱟᱫᱚᱢ ᱯᱩᱡᱟᱹ ᱠᱮᱫ? ᱵᱟᱝ, ᱯᱩᱡᱟᱹ ᱫᱚ ᱯᱩᱡᱟᱹ ᱠᱮᱫᱟᱭ, ᱧᱩᱛᱩᱢ ᱫᱚ ᱚᱱᱟᱜᱮ, ᱢᱮᱱᱠᱷᱟᱱ ᱴᱚᱞᱟ ᱨᱮᱫᱚ ᱚᱱᱟ ᱫᱚ ᱫᱤᱥᱚᱢ ᱦᱚᱲ ᱟᱵᱚ ᱛᱤᱱᱟᱹᱜ ᱡᱟᱦᱟᱸ ᱠᱩᱰᱟᱹᱢ, ᱦᱟᱯᱮ, ᱦᱟᱯᱮ, ᱠᱩᱰᱟᱹᱢ ᱱᱟᱭᱠᱮ ᱛᱷᱟᱱ ᱫᱚ ᱱᱚᱝᱠᱟ ᱜᱮᱵᱚᱱ ᱵᱮᱱᱟᱣᱟ, ᱵᱟᱝ? ᱱᱚᱝᱠᱟ ᱜᱮ ᱵᱮᱱᱟᱣᱟ᱾ ᱱᱚᱝᱠᱟ ᱜᱮ ᱛᱟᱦᱮᱱᱟ, ᱵᱟᱨ ᱪᱟᱞ ᱜᱮ᱾ ᱵᱟᱨ ᱪᱟᱞ ᱜᱮ? ᱦᱮᱸ᱾ ᱱᱚᱣᱟ ᱦᱚᱸ ᱚᱱᱠᱟ ᱩᱛᱛᱚᱨ ᱫᱚᱠᱠᱷᱤᱱ ᱛᱮᱜᱮ ᱛᱟᱦᱮᱱᱟ, ᱵᱟᱝ? ᱦᱮᱸ, ᱦᱮᱸ᱾ ᱟᱪᱪᱷᱟ, ᱱᱚᱰᱮᱱᱟᱜ ᱰᱩᱨᱤᱭᱟᱹ ᱫᱚ ᱪᱮᱫ ᱠᱟᱱᱟ ᱟᱨᱦᱚᱸ? ᱢᱟᱱᱮ ᱫᱚ? ᱱᱚᱣᱟ ᱫᱚ ᱵᱟᱦᱟ ᱚᱠᱛᱮ ᱨᱮᱠᱚ ᱵᱮᱱᱟᱣᱟ ᱱᱚᱝᱠᱟ ᱜᱮ᱾ ᱟᱫᱚ ᱵᱟᱦᱟ ᱚᱠᱛᱮ ᱨᱮ ᱡᱟᱦᱮᱨ ᱛᱷᱟᱱ ᱢᱟᱹᱡᱷᱤ ᱛᱷᱟᱱ ᱫᱚ ᱰᱩᱨᱤᱭᱟᱹ ᱠᱟᱛᱮ ᱱᱚᱣᱟ ᱛᱮᱦᱮᱧ ᱫᱚ ᱡᱟᱦᱮᱨ ᱛᱷᱟᱱ ᱢᱟᱹᱡᱷᱤ ᱛᱷᱟᱱ ᱨᱮ ᱵᱮᱱᱟᱣ ᱠᱟᱛᱮ ᱚᱱᱠᱟ ᱰᱩᱨᱤᱭᱟᱹ ᱫᱚ ᱛᱚᱞ ᱟᱠᱟᱱᱟ᱾ ᱟᱪᱪᱷᱟ, ᱱᱩᱭ ᱢᱟᱦᱟᱥᱚᱭ ᱥᱮ ᱟᱵᱚᱨᱮᱱ ᱦᱟᱯᱮ, ᱱᱚᱰᱮ ᱫᱚ ᱚᱠᱚᱭ ᱠᱚᱪᱚᱝ ᱠᱚ ᱠᱟᱹᱢᱤ ᱠᱚ ᱵᱟᱝ ᱫᱚ ᱵᱟᱠᱚ ᱵᱟᱝ, ᱟᱢ ᱚᱠᱟ ᱟᱪᱪᱷᱟ, ᱱᱚᱣᱟ ᱫᱚ ᱪᱮᱫ ᱠᱟᱱ ᱛᱟᱵᱚᱱᱟ ᱱᱚᱣᱟ? ᱱᱚᱣᱟ ᱪᱮᱫ ᱠᱟᱱ ᱛᱟᱵᱚᱱᱟ? ᱱᱚᱣᱟ ᱫᱚ ᱠᱚᱢᱤᱴᱤ ᱟᱨ ᱥᱮ ᱱᱚᱰᱮ ᱠᱚ ᱢᱟᱹᱡᱷᱤ ᱯᱟᱨᱜᱟᱱᱟ ᱥᱮᱞᱮᱫ ᱛᱮ᱾ ᱢᱟ, ᱟᱢ ᱛᱷᱤᱨ ᱞᱮᱱ ᱢᱮ᱾ ᱢᱟ, ᱢᱟ᱾ ᱡᱚᱛᱚ ᱫᱚ ᱟᱢ ᱫᱚ ᱟᱞᱚᱢ ᱞᱟᱹᱭᱟ᱾ ᱦᱮᱸ᱾ ᱛᱷᱚᱲᱟ ᱛᱟᱭᱚᱢ᱾ ᱦᱮᱸ᱾ ᱢᱟ, ᱮᱴᱟᱜ ᱠᱚ ᱞᱟᱹᱭ ᱯᱮ᱾ ᱛᱚᱵᱮ ᱱᱚᱣᱟᱴᱟᱜ ᱛᱷᱟᱱ ᱫᱚ ᱚᱠᱟᱴᱟᱜ ᱡᱮ ᱮᱛᱚᱦᱚᱵ ᱮᱱ ᱛᱟᱵᱚᱱᱟ ᱟᱵᱚ ᱡᱟᱦᱮᱨ ᱜᱚᱜᱚ ᱥᱮ ᱡᱟᱦᱮᱨ ᱟᱭᱳ, ᱜᱚᱸᱥᱟᱭ ᱟᱭᱳ, ᱢᱚᱬᱮ ᱠᱚ ᱛᱩᱨᱩᱭ ᱠᱚ ᱟᱨ ᱢᱟᱨᱟᱝ ᱵᱩᱨᱩ ᱠᱚ, ᱛᱚᱵᱮ ᱱᱚᱣᱟᱴᱟᱜ ᱢᱟ᱾ ᱛᱚᱵᱮ ᱱᱚᱣᱟ ᱚᱠᱟᱴᱟᱜ ᱟᱞᱮ ᱜᱳᱣᱨᱤᱱᱚᱜᱚᱨ ᱟᱹᱛᱩ ᱨᱮᱫᱚ ᱚᱠᱟᱴᱟᱜ ᱡᱮ ᱥᱟᱹᱲᱤᱢ ᱫᱟᱵᱚᱜ ᱠᱟᱱ, ᱚᱱᱟ ᱵᱷᱤᱛᱨᱤ ᱫᱚ ᱵᱟᱞᱮ ᱫᱚᱦᱚᱭᱮᱫᱮ ᱠᱟᱱ ᱛᱟᱦᱮᱱᱟ ᱩᱱᱤ ᱫᱚ, ᱢᱟᱨᱟᱝ ᱤᱭᱟᱹ ᱫᱚ, ᱩᱱᱤ ᱚᱠᱟᱴᱟᱜ ᱠᱩᱰᱟᱹᱢ ᱵᱚᱸᱜᱟ ᱫᱚ, ᱛᱚ ᱩᱱᱤ ᱫᱚ ᱱᱚᱰᱮ ᱞᱮ ᱫᱚᱦᱚᱭᱮᱫᱮ ᱠᱟᱱ ᱛᱟᱦᱮᱱᱟ᱾ ᱟᱫᱚ ᱱᱤᱛᱚᱜ ᱠᱚᱢᱤᱴᱤ ᱞᱮᱠᱟ ᱛᱮᱠᱚ ᱢᱮᱱ ᱠᱮᱫᱟ, ᱵᱟᱝ, ᱩᱱᱤ ᱦᱚᱸ ᱦᱟᱸᱰᱮ ᱜᱮ ᱵᱚᱞᱚᱜᱼᱟ᱾ ᱟᱫᱚ ᱚᱱᱟ ᱞᱮᱠᱟᱛᱮ ᱢᱟ ᱵᱮᱱᱟᱣ ᱮᱱᱟ, ᱵᱮᱱᱟᱣ ᱮᱱ ᱠᱷᱟᱡ ᱫᱚ ᱵᱮᱱᱟᱣ ᱠᱟᱛᱮ ᱫᱚ ᱵᱟᱵᱚᱱ ᱵᱟᱹᱲᱤᱡ ᱠᱮᱫᱟ ᱛᱚ᱾ ᱟᱫᱚ ᱚᱱᱟ ᱞᱮᱠᱟᱛᱮ ᱚᱸᱰᱮ ᱪᱮᱫ ᱞᱮ ᱪᱤᱠᱟ ᱠᱮᱫᱟ, ᱴᱷᱤᱠ ᱜᱮᱭᱟ, ᱵᱮᱱᱟᱣ ᱵᱟᱹᱲᱤᱡ ᱠᱮᱫᱟ ᱵᱚᱱ, ᱢᱟ ᱚᱸᱰᱮ ᱫᱚ ᱪᱟᱸᱫᱳ ᱵᱟᱵᱟ, ᱪᱟᱸᱫᱳ ᱵᱟᱵᱟ ᱧᱩᱛᱩᱢ ᱛᱮ ᱵᱟᱦᱟ ᱠᱚᱵᱚᱱ ᱥᱟᱢᱟᱝ ᱵᱟᱲᱟ ᱠᱟᱜᱼᱟ᱾ ᱤᱱᱟᱹ᱾ ᱟᱪᱪᱷᱟ, ᱰᱩᱨᱭᱟᱹ ᱢᱟ ᱡᱚᱛᱚ ᱨᱮᱜᱮ ᱵᱚᱱ ᱧᱮᱞᱮᱫ ᱠᱟᱱ᱾ ᱟᱫᱚ ᱱᱚᱣᱟ ᱰᱩᱨᱭᱟᱹ ᱦᱚᱸ ᱪᱮᱫᱟᱜ ᱵᱟᱝ ᱵᱚᱱ ᱞᱟᱜᱟᱣ? ᱟᱪᱪᱷᱟ, ᱟᱵᱚᱨᱮᱱ ᱟᱹᱜᱤᱞ ᱦᱟᱲᱟᱢ ᱮᱱᱟᱝ ᱠᱷᱚᱡ ᱠᱚ ᱞᱟᱜᱟᱣ ᱟᱹᱜᱩ ᱟᱠᱟᱫ ᱛᱮ ᱱᱤᱛ ᱵᱚᱱ ᱞᱟᱜᱟᱣ ᱮᱫᱟ᱾ ᱮᱱᱛᱮᱫ ᱩᱱᱠᱩ ᱠᱚᱣᱟᱜ ᱟᱹᱭᱩᱨ ᱞᱮᱠᱟ ᱛᱮ ᱵᱟᱝᱵᱚᱱ ᱛᱟᱲᱟᱢ ᱮᱫᱟ᱾ ᱮᱱᱛᱮᱫ ᱵᱟᱦᱟ ᱨᱮ ᱥᱮ ᱵᱟᱦᱟ ᱨᱮᱜᱮ ᱰᱩᱨᱭᱟᱹ ᱵᱚᱱ ᱞᱟᱜᱟᱣᱮᱫ ᱠᱟᱱ, ᱮᱱᱛᱮᱫ ᱚᱠᱟᱴᱟᱜ ᱡᱟᱦᱮᱨ ᱛᱷᱟᱱ ᱠᱷᱚᱡ ᱢᱚᱬᱮ ᱠᱚ ᱛᱩᱨᱩᱭ ᱠᱚ ᱟᱨ ᱢᱮᱱᱟᱜ ᱠᱚ ᱩᱱᱠᱩ ᱴᱷᱮᱱ ᱵᱚᱱ ᱞᱟᱜᱟᱣ ᱮᱫᱟ ᱰᱩᱨᱭᱟᱹ᱾ ᱦᱮᱸ, ᱢᱮᱱᱠᱷᱟᱱ ᱚᱱᱟᱨᱮ ᱟᱵᱚᱨᱮᱱ ᱟᱹᱜᱤᱞ ᱦᱟᱯᱲᱟᱢ ᱠᱚ ᱥᱮ ᱜᱚᱲᱚᱢ ᱵᱟᱵᱟ ᱠᱚ ᱥᱮ ᱫᱟᱫᱟ ᱠᱚ ᱵᱮᱝᱜᱚᱞ ᱫᱚ ᱵᱟᱠᱚ ᱞᱟᱹᱭ ᱠᱟᱜ ᱵᱚᱱᱟ, ᱵᱟᱠᱚ ᱞᱟᱹᱭ ᱠᱟᱜ ᱵᱚᱱᱟ᱾ ᱟᱫᱚ ᱚᱱᱟ ᱤᱭᱟᱹᱛᱮ ᱟᱞᱮ ᱥᱮᱫ ᱠᱷᱚᱱ ᱱᱤᱭᱟᱹ ᱜᱮ ᱱᱮᱦᱚᱨ ᱛᱟᱦᱮᱱ ᱠᱟᱱᱟ ᱢᱟᱹᱡᱷᱤ ᱵᱟᱵᱟ ᱥᱮᱫ ᱠᱷᱚᱱ ᱟᱞᱮ ᱠᱚ, ᱛᱚᱵᱮ ᱟᱹᱭᱩᱵ ᱠᱚᱪᱟ ᱵᱟᱹᱭᱥᱤ ᱦᱩᱭᱩᱜ ᱚᱠᱛᱮ ᱨᱮ ᱛᱚᱵᱮ ᱱᱚᱝᱠᱟᱱᱟᱜ ᱠᱟᱛᱷᱟ ᱦᱩᱭᱱᱟ, ᱡᱮᱢᱚᱱ ᱱᱚᱣᱟ ᱠᱚ ᱡᱤᱱᱤᱥ ᱫᱚ ᱟᱵᱚ ᱚᱠᱟᱴᱟᱜ ᱡᱟᱦᱮᱨ ᱛᱷᱟᱱ ᱟᱨ ᱢᱟᱹᱡᱷᱤ ᱛᱷᱟᱱ, ᱡᱮᱢᱚᱱ ᱟᱵᱚ ᱦᱤᱱᱫᱩ ᱠᱟᱱᱟ ᱵᱚᱱ, ᱥᱟᱱᱛᱟᱞ ᱠᱟᱱᱟ ᱵᱚᱱ, ᱜᱚᱴᱟ ᱴᱟᱺᱰᱤ ᱜᱮ ᱡᱟᱦᱮᱨ ᱛᱷᱟᱱ ᱦᱚᱸ ᱢᱤᱫ ᱦᱩᱭᱩᱜ ᱡᱟᱹᱨᱩᱲᱟ, ᱢᱟᱹᱡᱷᱤ ᱛᱷᱟᱱ ᱦᱚᱸ ᱢᱤᱫ ᱦᱩᱭᱩᱜ ᱡᱟᱹᱨᱩᱲᱟ᱾ ᱟᱫᱚ ᱚᱱᱟ ᱨᱮ ᱟᱹᱭᱩᱵ ᱨᱮᱭᱟᱜ ᱜᱷᱳᱥᱱᱟ ᱨᱮ ᱛᱚᱵᱮ ᱱᱤᱛᱚᱜ ᱱᱚᱣᱟ ᱫᱚ 100 ᱠᱷᱚᱡ 150 ᱴᱤ ᱴᱚᱞᱟ ᱵᱷᱤᱡᱤᱴᱚᱜᱼᱟ᱾ ᱵᱷᱤᱡᱤᱴ ᱠᱟᱛᱮ ᱚᱠᱟᱴᱟᱜ ᱛᱤᱱᱟᱹᱜ ᱦᱩᱭᱩᱜ ᱠᱟᱱᱟ, ᱱᱚᱣᱟᱴᱟᱜ ᱥᱮᱫ ᱢᱤᱞᱟᱹᱜ ᱠᱟᱱᱟ ᱥᱮ ᱦᱟᱱᱟ ᱥᱮᱫ ᱢᱤᱞᱟᱹᱜ ᱠᱟᱱᱟ, ᱵᱷᱤᱡᱤᱴ ᱪᱟᱞᱟᱣ ᱠᱟᱛᱮ ᱚᱱᱟ ᱮᱭᱟᱭ ᱡᱚᱱᱤᱭᱟᱹ ᱠᱩᱞ ᱠᱚᱣᱟ᱾ ᱟᱨ ᱚᱱᱟ ᱫᱚ ᱟᱵᱚ ᱨᱟᱡᱽ ᱞᱮᱠᱟ ᱛᱮᱜᱮ᱾ ᱛᱚᱵᱮ ᱚᱱᱟᱨᱮ ᱚᱸᱰᱮ ᱟᱵᱚ ᱫᱟᱨᱟᱭᱟ ᱵᱚᱪᱷᱚᱨ ᱚᱠᱟᱴᱟᱜ ᱦᱩᱭᱩᱜ ᱠᱟᱱ ᱛᱟᱵᱚᱱᱟ ᱟᱨᱦᱚᱸ ᱵᱟᱹᱪᱷᱟᱹᱣ ᱦᱤᱞᱳᱜ, ᱩᱱ ᱨᱮᱫᱚ ᱦᱩᱭᱩᱜ ᱛᱟᱵᱚᱱᱟ ᱡᱩᱜᱽᱞᱤ᱾ ᱚᱱᱟ ᱚᱠᱛᱮ ᱨᱮᱜᱮ ᱟᱵᱚᱣᱟᱜ ᱡᱚᱛᱚ ᱦᱚᱲ ᱥᱚᱝᱥᱳᱫᱷᱚᱱ ᱠᱟᱛᱮ ᱥᱮ ᱛᱚᱫᱚᱱᱛᱚᱨ ᱠᱟᱛᱮ ᱚᱱᱟ ᱵᱚᱱ ᱢᱤᱞᱟᱹᱣ ᱜᱚᱫ ᱠᱟᱜᱼᱟ᱾ ᱵᱟᱥ, ᱛᱚᱵᱮ ᱴᱷᱤᱠ ᱜᱮᱭᱟ᱾ ᱛᱚᱵᱮ ᱵᱚᱱ ᱧᱮᱞ ᱠᱮᱫᱟ ᱥᱮ ᱚᱸᱰᱮ ᱠᱷᱚᱡ ᱠᱩᱞᱤ ᱠᱮᱫᱟ ᱵᱚᱱ ᱟᱨ ᱚᱱᱟ ᱞᱮᱠᱟ ᱯᱮ ᱞᱟᱹᱭ ᱠᱮᱫ ᱛᱟᱵᱚᱱᱟ᱾ ᱟᱫᱚ ᱴᱷᱤᱠ ᱱᱚᱜᱼᱚᱭ ᱱᱚᱝᱠᱟ ᱜᱮ ᱟᱯᱮ ᱛᱚ ᱛᱮᱦᱮᱧ ᱱᱤᱭᱟᱹ ᱠᱩᱠᱞᱤ ᱛᱟᱞᱟᱛᱮ ᱟᱭᱢᱟ ᱦᱚᱲᱟᱜ ᱵᱚᱦᱚᱜ ᱨᱮ ᱱᱚᱣᱟ ᱦᱮᱡ ᱟᱫ ᱵᱚᱱᱟ᱾ ᱦᱮᱸ, ᱦᱮᱸ, ᱦᱮᱸ᱾ ᱦᱮᱸ? ᱦᱮᱸ᱾ ᱱᱤᱭᱟᱹ ᱠᱩᱠᱞᱤ ᱫᱚᱦᱚᱭ ᱛᱟᱞᱟᱛᱮ ᱟᱭᱢᱟ ᱦᱚᱲᱟᱜ ᱵᱚᱦᱚᱜ ᱨᱮ ᱦᱮᱡ ᱟᱫ ᱵᱚᱱᱟ᱾ ᱟᱫᱚ ᱱᱚᱝᱠᱟ ᱵᱟᱝ ᱠᱩᱞᱤ ᱞᱮᱠᱷᱟᱱ ᱫᱚ ᱵᱟᱝ ᱩᱰᱩᱠᱚᱜᱼᱟ᱾ ᱵᱚᱞᱮ ᱢᱤᱫ ᱦᱚᱲ ᱵᱟᱭ ᱠᱩᱞᱤ ᱞᱮᱠᱷᱟᱱ ᱢᱤᱫ ᱦᱚᱲ ᱚᱱᱟ ᱛᱷᱚᱲᱟ ᱜᱟᱱ ᱡᱮ ᱵᱟᱝ ᱵᱷᱤᱡᱟᱹᱣᱟᱭ ᱠᱷᱟᱡ ᱩᱱᱤ ᱫᱚ ᱪᱮᱫᱟᱜ? ᱥᱟᱹᱨᱤ ᱜᱮ ᱠᱟᱛᱷᱟ ᱠᱟᱱᱟ ᱚᱱᱟ᱾ ᱦᱮᱸ᱾ ᱛᱚ ᱛᱮᱦᱮᱧ ᱱᱚᱣᱟ ᱢᱟᱵᱚᱱ ᱵᱟᱰᱟᱭ ᱠᱮᱫ ᱱᱚᱣᱟ ᱡᱟᱨᱣᱟᱜ ᱨᱮ᱾ ᱛᱚᱵᱮ ᱱᱤᱛᱚᱜ ᱱᱚᱝᱠᱟᱭᱟᱵᱚᱱ, ᱵᱤᱵᱷᱤᱱᱱᱚ ᱡᱟᱭᱜᱟ ᱨᱮ ᱥᱚᱨᱦᱟᱭ ᱨᱮᱭᱟᱜ ᱡᱟᱦᱮᱨ, ᱥᱚᱨᱦᱟᱭ ᱨᱮᱭᱟᱜ ᱜᱚᱴ ᱛᱷᱟᱱ ᱨᱮ ᱟᱭᱢᱟ ᱦᱚᱲ ᱟᱭᱢᱟ ᱞᱮᱠᱟ ᱠᱚ ᱠᱷᱚᱸᱰ ᱮᱫᱟ᱾ ᱦᱮᱸ᱾ ᱚᱠᱚᱭ ᱫᱚ ᱱᱚᱰᱮ ᱞᱮᱠᱟᱜᱮ ᱮᱭᱟᱭ ᱜᱚᱴᱮᱡ, ᱚᱠᱚᱭ ᱫᱚ ᱧᱮᱞ ᱟᱠᱟᱫ ᱠᱚᱣᱟ 11ᱴᱤ, 12ᱴᱤ ᱦᱚᱸ᱾ ᱛᱚ ᱚᱱᱠᱟᱧ ᱥᱮᱱ ᱧᱟᱢ ᱟᱠᱟᱫ ᱠᱚᱣᱟ᱾ ᱢᱤᱫ ᱡᱟᱭᱜᱟᱧ ᱪᱟᱞᱟᱣ ᱞᱮᱱᱟ ᱜᱚᱴ ᱛᱷᱟᱱ ᱟᱹᱨᱤ ᱵᱟᱸᱫᱤ ᱞᱟᱹᱜᱤᱫ ᱛᱮ, ᱯᱩᱱᱭᱟ ᱜᱟᱱ ᱟᱛᱳ ᱜᱚᱴ ᱦᱤᱞᱳᱜ᱾ ᱟᱫᱚ ᱟᱫᱚᱢ ᱡᱟᱭᱜᱟ ᱨᱮᱫᱚ ᱱᱚᱣᱟ ᱞᱮᱠᱟ, ᱟᱫᱚᱢ ᱡᱟᱭᱜᱟ ᱨᱮᱫᱚ ᱟᱭᱢᱟ ᱜᱚᱴᱮᱡ ᱠᱚ ᱠᱷᱚᱸᱰ ᱠᱮᱫᱟ᱾ ᱚᱱᱟ ᱨᱮᱭᱟᱜ ᱢᱟᱱᱮᱧ ᱠᱩᱞᱤ ᱠᱮᱫ ᱠᱚᱣᱟ, ᱱᱚᱣᱟ ᱫᱚ ᱚᱠᱚᱭ ᱧᱩᱛᱩᱢ ᱛᱮ ᱠᱷᱚᱸᱰ, ᱪᱤᱞᱤ ᱧᱩᱛᱩᱢ, ᱪᱤᱞᱤ ᱫᱟᱲᱮ, ᱚᱱᱟ ᱠᱚ᱾ ᱴᱷᱤᱠ ᱚᱱᱠᱟ ᱜᱮ ᱟᱯᱮ ᱦᱚᱸ ᱚᱱᱟ ᱥᱚᱨᱦᱟᱭ ᱩᱢ ᱦᱤᱞᱳᱜ ᱮᱴᱟᱜ ᱮᱴᱟᱜ ᱟᱛᱳ ᱨᱮ ᱪᱟᱞᱟᱣ ᱠᱟᱛᱮ ᱡᱮᱢᱚᱱ ᱵᱚ ᱚᱱᱟ ᱜᱚᱴ ᱛᱷᱟᱱ ᱨᱮᱭᱟᱜ ᱦᱚᱸ ᱛᱷᱚᱲᱟ ᱜᱟᱱ ᱵᱚᱱ ᱟᱹᱨᱤ ᱵᱟᱸᱫᱤ ᱟᱹᱜᱩᱭᱟ ᱟᱨ ᱚᱱᱟ ᱵᱚᱱ ᱤᱭᱟᱹ ᱟᱹᱜᱩᱭᱟ, ᱪᱮᱫ ᱠᱚ ᱢᱮᱱᱟ, ᱵᱷᱤᱡᱤᱴ ᱟᱹᱜᱩᱭᱟ, ᱨᱤᱯᱳᱨᱴ ᱵᱚᱱ ᱦᱟᱛᱟᱣ ᱟᱹᱜᱩᱭᱟ᱾ ᱟᱪᱪᱷᱟ, ᱤᱱᱟᱹ ᱠᱚ ᱦᱮᱸ, ᱦᱟᱯᱮ᱾ ᱛᱚ ᱱᱚᱜᱼᱚᱭ ᱱᱚᱣᱟ ᱵᱚᱱ ᱵᱟᱰᱟᱭ ᱠᱮᱫᱟ᱾ ᱛᱚ ᱱᱤᱭᱟᱹ ᱫᱚ ᱱᱤᱝᱠᱟ ᱞᱮᱠᱟ ᱦᱩᱭᱱᱟ᱾ ᱟᱵᱚ ᱢᱟᱵᱚᱱ ᱟᱵᱚ ᱠᱟᱱᱛᱮ ᱟᱵᱚ ᱵᱚᱱ ᱵᱟᱰᱟᱭ ᱠᱮᱫᱟ᱾ ᱮᱴᱟᱜ ᱡᱟᱹᱛ ᱠᱚᱠᱚ ᱦᱮᱡ ᱞᱮᱱ ᱠᱷᱟᱡ, ᱮᱴᱟᱜ ᱚᱯᱷᱤᱥᱟᱨ ᱠᱚᱠᱚ ᱦᱮᱡ ᱞᱮᱱ ᱠᱷᱟᱡ ᱠᱚ ᱠᱩᱞᱤ ᱞᱮᱵᱚᱱ ᱠᱷᱟᱡ ᱫᱚ ᱪᱮᱫ ᱵᱚᱱ ᱞᱟᱹᱭ ᱟᱠᱚᱣᱟ? ᱩᱱᱠᱩ ᱚᱱᱟ ᱨᱤᱯᱳᱨᱴ ᱠᱚ ᱤᱫᱤᱭᱟ᱾ ᱦᱮᱸ, ᱟᱨ ᱱᱚᱣᱟ ᱠᱚ ᱠᱟᱱ ᱜᱮᱭᱟ ᱟᱵᱚᱣᱟᱜ ᱵᱷᱤᱡᱚᱱ᱾ ᱦᱮᱸ, ᱵᱷᱤᱡᱚᱱ᱾ ᱦᱮᱸ, ᱱᱚᱣᱟ ᱠᱚᱦᱚᱸ ᱠᱟᱱ ᱜᱮᱭᱟ ᱟᱵᱚᱣᱟᱜ ᱵᱷᱤᱡᱚᱱ ᱫᱚ᱾ ᱟᱵᱚ ᱫᱚ ᱱᱚᱣᱟ ᱫᱮᱣᱟ ᱥᱮᱣᱟ ᱴᱷᱟᱹᱭ ᱨᱮᱭᱟᱜ ᱵᱷᱤᱡᱚᱱ, ᱦᱚᱨᱚᱜ ᱵᱟᱸᱫᱮ ᱴᱷᱟᱹᱭ, ᱦᱚᱨᱚᱜ ᱵᱟᱸᱫᱮ ᱨᱮᱭᱟᱜ ᱵᱷᱤᱡᱚᱱ ᱫᱚ ᱡᱩᱫᱟᱹ ᱜᱮᱭᱟ᱾ ᱯᱚᱨᱚᱵᱽ ᱯᱚᱨᱵᱟᱥᱚᱜ ᱨᱮᱭᱟᱜ ᱵᱷᱤᱡᱚᱱ ᱫᱚ ᱡᱩᱫᱟᱹ ᱜᱮᱭᱟ᱾ ᱱᱚᱣᱟ ᱫᱚ ᱫᱮᱣᱟ ᱥᱮᱣᱟ ᱨᱮᱭᱟᱜ ᱵᱷᱤᱡᱚᱱ ᱠᱟᱱ ᱛᱟᱵᱚᱱᱟ᱾ ᱦᱮᱸ? ᱛᱚ ᱱᱤᱝᱠᱟ ᱞᱮᱠᱟ᱾ ᱴᱷᱤᱠ, ᱟᱫᱚ ᱮᱴᱟᱜ ᱠᱚᱨᱮᱱᱟᱜ ᱵᱚ ᱛᱩᱞᱩᱡ ᱵᱚ ᱡᱩᱨᱤᱭᱟ᱾ ᱟᱵᱚ ᱱᱚᱣᱟ ᱠᱚ ᱨᱮᱱᱟᱜ ᱵᱚᱱ ᱵᱟᱰᱟᱭ ᱞᱮᱫᱟ ᱥᱮ ᱵᱟᱝ? ᱴᱷᱤᱠ ᱜᱮᱭᱟ? ᱦᱩᱭᱱᱟ? ᱦᱩᱭᱱᱟ᱾ ᱟᱨ ᱱᱚᱛᱮ ᱫᱚ ᱱᱚᱜᱼᱚᱭ ᱤᱭᱟᱹ ᱠᱟᱱ ᱛᱟᱵᱚᱱᱟ, 12 ᱯᱟᱹᱨᱤᱥ ᱨᱮᱭᱟᱜ᱾ ᱱᱚᱛᱮ ᱫᱚ ᱟᱞᱜᱟ ᱜᱮᱭᱟ, ᱱᱚᱛᱮᱱᱟᱜ ᱫᱚ ᱵᱟᱝ ᱵᱩᱡᱷᱟᱹᱣ ᱡᱟᱹᱨᱩᱲᱟ᱾ 12 ᱜᱚᱴᱮᱡ ᱜᱮ ᱢᱮᱱᱟᱜᱼᱟ ᱥᱮ? ᱟᱪᱪᱷᱟ, ᱱᱚᱣᱟ ᱫᱚ ᱪᱮᱫ ᱠᱟᱱ ᱛᱟᱵᱚᱱᱟ? ᱢᱟᱥᱮ, ᱢᱟᱥᱮ ᱵᱟᱹᱵᱩ ᱦᱤᱡᱩᱜ ᱛᱟᱵᱚᱱ ᱯᱮ ᱱᱚᱣᱟ᱾ ᱢᱟᱭᱟ ᱦᱤᱡᱩᱜ ᱯᱮ᱾ ᱢᱟ ᱥᱮ᱾ ᱵᱟᱨ ᱜᱚᱴᱮᱝ ᱱᱚᱰᱮ ᱦᱟᱸᱥᱫᱟ, ᱢᱩᱨᱢᱩ, ᱱᱚᱣᱟ ᱫᱚ ᱪᱮᱫ ᱠᱟᱱ ᱛᱟᱵᱚᱱᱟ? ᱦᱮᱢᱵᱨᱚᱢ, ᱢᱟᱨᱰᱤ, ᱠᱤᱥᱠᱩ, ᱥᱚᱨᱮᱱ, ᱵᱟᱥᱠᱮ, ᱵᱮᱥᱨᱟ, ᱵᱮᱫᱤᱭᱟ, ᱪᱚᱬᱮ, ᱞᱳᱦᱤᱭᱟ᱾